ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ, ᱚᱠᱟ ᱪᱮᱱᱮᱞ ᱞᱟᱲᱟ ᱞᱮᱠᱷᱟᱱ ᱞᱚᱜᱚᱱ ᱜᱨᱳᱜᱼᱟ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱞᱟᱹᱭ ᱟᱯᱮᱭᱟ᱾ ᱧᱮᱞ ᱯᱮ, ᱟᱹᱰᱤ ᱜᱟᱱ ᱟᱭᱢᱟ ᱦᱚᱲ ᱢᱮᱱᱟᱜ ᱠᱚᱣᱟ ᱡᱮ ᱤᱭᱩᱴᱩᱵᱽ ᱥᱴᱟᱨᱴ ᱟᱠᱚ ᱵᱷᱟᱵᱟᱭ ᱫᱟᱠᱚ, ᱠᱤᱱᱛᱩ ᱥᱴᱟᱨᱴ ᱵᱟᱠᱚ ᱫᱟᱲᱮᱭᱟᱜ ᱠᱟᱱᱟ ᱠᱚ᱾ ᱪᱮᱫᱟᱜ? ᱟᱠᱚ ᱪᱮᱫ ᱴᱚᱯᱤᱠ ᱟᱛᱮ ᱵᱷᱤᱰᱤᱭᱳ ᱛᱮᱭᱟᱨᱟᱠᱚ, ᱚᱠᱟ ᱪᱮᱫ ᱠᱮᱴᱟᱜᱚᱨᱤ ᱪᱮᱱᱮᱞ ᱞᱟᱲᱟᱭᱟᱠᱚ, ᱤᱱᱟᱹ ᱠᱚᱜᱮ ᱟᱠᱚ ᱵᱟᱠᱚ ᱯᱟᱸᱡᱟ ᱧᱟᱢᱮᱫᱼᱟ ᱠᱚ ᱥᱮ ᱵᱟᱠᱚ ᱫᱤᱥᱟᱹ ᱧᱟᱢᱮᱫᱼᱟ ᱠᱚ᱾ ᱚᱱᱠᱟᱱ ᱠᱚᱥᱪᱮᱱ ᱡᱟᱦᱟᱸᱭᱟᱜ ᱢᱚᱱᱮ ᱨᱮ ᱢᱮᱱᱟᱜᱼᱟ, ᱩᱱᱠᱩ ᱡᱟᱦᱟᱸᱭ ᱠᱚᱥᱪᱮᱱ ᱨᱮᱱᱟᱜ ᱮᱱᱥᱟᱨ ᱵᱟᱠᱚ ᱧᱟᱢᱮᱫᱼᱟ ᱠᱚ, ᱟᱥᱚᱜ ᱠᱟᱹᱱᱟᱹᱧ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱠᱚ᱾ ᱡᱩᱫᱤ ᱱᱤᱭᱟᱹ ᱵᱷᱤᱰᱤᱭᱳ ᱱᱤᱛᱚᱜ ᱧᱮᱞᱮᱫ ᱠᱷᱟᱱ ᱠᱚ, ᱱᱤᱭᱟᱹ ᱵᱷᱤᱰᱤᱭᱳ ᱛᱟᱞᱟ ᱨᱮᱜᱮ ᱚᱱᱟ ᱨᱮᱱᱟᱜ ᱮᱱᱥᱟᱨ ᱠᱚ ᱮᱢ ᱨᱮᱱᱟᱜ ᱤᱧ ᱪᱮᱥᱴᱟᱭᱟ, ᱮᱢ ᱨᱮᱱᱟᱜ ᱤᱧ ᱟᱥᱤᱧ ᱫᱚᱦᱚᱭᱮᱫᱟ᱾ ᱟᱥᱚᱜ ᱠᱟᱹᱱᱟᱹᱧ ᱵᱩᱡᱷᱟᱹᱣ ᱫᱟᱲᱮᱭᱟᱜᱼᱟ ᱯᱮ᱾ ᱧᱮᱞ ᱯᱮ ᱜᱟᱛᱮ ᱠᱚ, 2020 ᱥᱟᱞ ᱨᱮ ᱦᱮᱡ ᱠᱟᱛᱮ ᱡᱩᱫᱤ ᱞᱟᱹᱭᱟ ᱯᱮ ᱟᱯᱮ ᱴᱮᱠ ᱪᱮᱱᱮᱞ ᱞᱟᱲᱟᱭᱟ ᱯᱮ, ᱵᱞᱚᱜ ᱪᱮᱱᱮᱞ ᱞᱟᱲᱟᱭᱟ ᱯᱮ, ᱡᱷᱚᱛᱚ ᱜᱮ ᱴᱷᱤᱠ ᱜᱮᱭᱟ, ᱡᱟᱦᱟᱸ ᱪᱮᱱᱮᱞ ᱜᱮ ᱞᱟᱲᱟᱭ ᱯᱮ, ᱴᱮᱠ ᱠᱮᱴᱟᱜᱚᱨᱤ, ᱨᱳᱥᱴᱤᱝ, ᱡᱟᱦᱟᱸ ᱪᱮᱱᱮᱞ ᱜᱮ ᱞᱟᱲᱟᱭ ᱯᱮ, ᱡᱷᱚᱛᱚ ᱪᱮᱱᱮᱞ ᱜᱮ ᱜᱨᱳᱜᱼᱟ᱾ ᱛᱚᱵᱮ ᱧᱮᱞ ᱯᱮ, ᱦᱚᱲ ᱠᱚ ᱪᱮᱫ ᱠᱩᱥᱤᱭᱟᱜ ᱠᱟᱱᱟ ᱠᱚ, ᱤᱱᱟᱹ ᱟᱯᱮ ᱵᱟᱲᱟᱭ ᱦᱩᱭᱩᱜ ᱛᱟᱵᱚ, ᱛᱟᱨᱯᱚᱨᱮ ᱵᱷᱤᱰᱤᱭᱳ ᱠᱚ ᱛᱮᱭᱟᱨ ᱦᱩᱭᱩᱜ ᱛᱟᱯᱮᱭᱟ, ᱛᱚᱵᱮ ᱟᱯᱮᱭᱟᱜ ᱪᱮᱱᱮᱞ ᱠᱚ ᱞᱚᱜᱚᱱ ᱜᱨᱳᱜᱼᱟ᱾ ᱧᱮᱞ ᱯᱮ, ᱟᱯᱮ ᱡᱩᱫᱤ ᱞᱟᱹᱭ ᱯᱮ ᱵᱞᱚᱜᱤᱝ ᱪᱮᱱᱮᱞ ᱵᱷᱟᱹᱜᱤ ᱛᱮᱭᱟᱨ ᱫᱟᱲᱮᱭᱟᱜᱼᱟ ᱯᱮ, ᱛᱟᱦᱚᱞᱮ ᱵᱞᱚᱜ ᱪᱮᱱᱮᱞ ᱞᱟᱲᱟᱭᱟ ᱯᱮ, ᱵᱞᱚᱜ ᱵᱷᱤᱰᱤᱭᱳ ᱠᱚ ᱛᱮᱭᱟᱨᱟ ᱯᱮ, ᱵᱞᱚᱜ ᱵᱷᱤᱰᱤᱭᱳ ᱠᱚ ᱮᱢᱚᱱ ᱥᱩᱱᱫᱚᱨ ᱮᱰᱤᱴᱤᱝ ᱟᱯᱮ, ᱡᱮᱱᱚ ᱵᱷᱤᱰᱤᱭᱳ ᱠᱚ ᱧᱮᱞ ᱛᱮᱜᱮ ᱡᱮᱱᱚ ᱯᱷᱟᱱᱤ ᱧᱟᱢ ᱟᱠᱚ, ᱚᱱᱠᱟᱱ ᱵᱞᱚᱜ ᱪᱮᱱᱮᱞ ᱞᱟᱲᱟᱭ ᱯᱮ᱾ ᱟᱨ ᱡᱩᱫᱤ ᱟᱯᱮ ᱞᱟᱹᱭ ᱯᱮ ᱠᱚᱢᱮᱰᱤ ᱪᱮᱱᱮᱞ ᱞᱟᱲᱟᱭᱟ ᱯᱮ, ᱛᱚ ᱠᱚᱢᱮᱰᱤ ᱪᱮᱱᱮᱞ ᱦᱚᱸ ᱞᱚᱜᱚᱱ ᱜᱨᱳᱜᱼᱟ᱾ ᱪᱮᱫᱟᱜ ᱞᱟᱹᱭ ᱢᱮᱥᱮ, ᱠᱚᱢᱮᱰᱤ ᱪᱮᱱᱮᱞ ᱫᱚ ᱚᱱᱟ ᱫᱚ ᱴᱨᱮᱱᱰᱤᱝ ᱠᱷᱚᱱᱟᱜ ᱦᱚᱸ ᱚᱴᱳᱢᱮᱴᱤᱠᱞᱤ ᱟᱞᱟᱫᱟ ᱜᱮᱭᱟ᱾ ᱪᱮᱫᱟᱜ ᱥᱮ ᱠᱚᱢᱮᱰᱤ ᱪᱮᱱᱮᱞ ᱫᱚ ᱟᱢ ᱡᱟᱦᱟᱸ ᱛᱮᱭᱟᱨ ᱠᱟᱫᱟ, ᱠᱚᱢᱮᱰᱤ ᱵᱷᱤᱰᱤᱭᱳ ᱡᱟᱦᱟᱸ ᱛᱮᱭᱟᱨ ᱠᱟᱫᱟ, ᱚᱱᱟ ᱫᱚ ᱛᱮᱦᱮᱧ ᱦᱚᱸ ᱧᱮᱞᱟ ᱠᱚ, ᱯᱚᱨᱮ ᱦᱚᱸ ᱧᱮᱞᱟ ᱠᱚ, ᱟᱨ ᱵᱷᱚᱵᱤᱥᱥᱚᱛ ᱨᱮ, ᱯᱷᱤᱭᱩᱪᱟᱨ ᱨᱮᱦᱚᱸ ᱧᱮᱞᱟ ᱠᱚ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱢᱟᱱᱮ ᱠᱚᱢᱮᱰᱤ ᱪᱮᱱᱮᱞᱟᱜ ᱫᱚ ᱠᱳᱱᱳ ᱡᱚᱵᱟᱵ ᱜᱮ ᱵᱟᱹᱪᱩᱜ᱾ ᱚᱱᱟ ᱫᱚ ᱡᱚᱠᱷᱚᱱ ᱜᱮᱢ ᱵᱷᱤᱰᱤᱭᱳ ᱟᱯᱞᱳᱰᱟ, ᱵᱷᱤᱰᱤᱭᱳ ᱛᱟᱦᱮᱸ ᱞᱮᱠᱷᱟᱱ ᱜᱮ ᱟᱢᱟᱜ ᱪᱮᱱᱮᱞ ᱫᱚ ᱜᱨᱳᱜᱼᱟ᱾ ᱟᱨ ᱴᱨᱮᱱᱰᱤᱝ ᱪᱮᱱᱮᱞ ᱫᱚ ᱦᱩᱭᱩᱜ ᱠᱟᱱᱟ, ᱟᱢ ᱴᱨᱮᱱᱰᱤᱝ ᱪᱮᱱᱮᱞ ᱡᱩᱫᱤ ᱠᱚᱨᱟᱭᱟᱢ ᱡᱮ ᱱᱤᱭᱩᱡᱽ ᱪᱮᱱᱮᱞ, ᱛᱚᱵᱮ ᱴᱨᱮᱱᱰᱤᱝ ᱫᱚ ᱴᱨᱮᱱᱰᱤᱝ ᱨᱮᱜᱮ ᱪᱟᱞᱟᱜᱼᱟ᱾ ᱡᱚᱠᱷᱚᱱ ᱱᱤᱭᱟᱹ ᱥᱚᱢᱚᱭ ᱡᱩᱫᱤ ᱡᱟᱦᱟᱸ ᱪᱟᱹᱞᱩᱜ ᱠᱟᱱᱟ, ᱱᱚᱣᱟ ᱜᱮ ᱦᱚᱲ ᱠᱚ ᱧᱮᱞᱟ ᱠᱚ᱾ ᱚᱱᱟ ᱱᱤᱭᱟᱹ ᱥᱚᱢᱚᱭ ᱦᱚᱭᱛᱳ ᱡᱟᱦᱟᱸᱭ ᱪᱤᱠᱟᱹᱣ ᱟᱠᱟᱱᱟᱭ, ᱜᱚᱡ ᱟᱠᱟᱱᱟᱭ, ᱥᱮ ᱱᱤᱭᱟᱹ ᱵᱷᱟᱭᱨᱟᱞ ᱟᱠᱟᱱᱟᱭ, ᱚᱱᱟ ᱱᱤᱭᱟᱹ ᱵᱷᱤᱰᱤᱭᱳ ᱛᱮᱭᱟᱨ ᱠᱮᱫᱟᱢ, ᱚᱱᱟ ᱵᱷᱤᱰᱤᱭᱳ ᱜᱮ ᱩᱱ ᱥᱚᱢᱚᱭ ᱜᱮ ᱧᱮᱞᱟ ᱠᱚ᱾ ᱚᱱᱟ ᱛᱟᱨᱯᱚᱨᱮ ᱦᱚᱭᱛᱳ ᱱᱤᱭᱟᱹ 2020 ᱥᱟᱞ ᱪᱟᱞᱟᱜ ᱠᱟᱱᱟ, ᱚᱱᱟ 2020 ᱥᱟᱞ ᱨᱮᱜᱮ ᱧᱮᱞᱟ ᱠᱚ, ᱛᱚᱵᱮ 2021 ᱥᱟᱞ ᱨᱮᱫᱚ ᱚᱱᱟ ᱵᱷᱤᱰᱤᱭᱳ ᱫᱚ ᱟᱫᱚ ᱵᱟᱠᱚ ᱧᱮᱞᱟ ᱠᱚ᱾ ᱪᱮᱫᱟᱜ ᱥᱮ ᱴᱨᱮᱱᱰᱤᱝ ᱵᱷᱤᱰᱤᱭᱳ ᱫᱚ ᱯᱩᱨᱟᱹ ᱴᱨᱮᱱᱰᱤᱝ ᱨᱮᱜᱮ ᱧᱮᱞᱟ ᱠᱚ᱾ ᱟᱨ ᱠᱚᱢᱮᱰᱤ ᱠᱚᱫᱚ ᱦᱩᱭᱩᱜ ᱠᱟᱱᱟ ᱪᱮᱫ ᱞᱮᱠᱟ? ᱠᱚᱢᱮᱰᱤ ᱠᱚᱫᱚ ᱦᱩᱭᱩᱜ ᱠᱟᱱᱟ, ᱟᱢᱟᱜ ᱵᱷᱤᱰᱤᱭᱳ ᱡᱩᱫᱤ ᱛᱮᱭᱟᱨ ᱠᱟᱫᱟᱢ, ᱚᱱᱟ ᱡᱩᱫᱤ ᱢᱤᱫᱴᱤᱡ ᱠᱚᱢᱮᱰᱤ ᱠᱟᱱᱟ, ᱚᱱᱟ ᱫᱚ ᱵᱷᱤᱰᱤᱭᱳ ᱡᱩᱫᱤ ᱛᱟᱦᱮᱱ ᱛᱟᱢᱟ ᱪᱮᱱᱮᱞ ᱨᱮ, ᱟᱢ ᱛᱮᱦᱮᱧ ᱛᱟᱦᱮᱱ ᱛᱟᱢ, ᱜᱟᱯᱟᱢ ᱛᱟᱦᱮᱱ ᱛᱟᱢ, ᱢᱟᱫᱷᱮᱨᱚᱜ ᱛᱟᱦᱮᱱ ᱛᱟᱢ, ᱡᱚᱠᱷᱚᱱ ᱜᱮ ᱚᱱᱟ ᱪᱮᱱᱮᱞ ᱨᱮ ᱵᱷᱤᱰᱤᱭᱳ ᱛᱟᱦᱮᱱᱟ, ᱛᱚᱠᱷᱚᱱ ᱜᱮ ᱧᱮᱞᱟ ᱠᱚ᱾ ᱛᱚᱵᱮ ᱥᱟᱱᱟᱢ ᱜᱟᱛᱮ ᱠᱚ, ᱟᱯᱮ ᱞᱟᱹᱭ ᱫᱟᱲᱮᱭᱟᱜᱼᱟ ᱯᱮ, ᱟᱢ ᱴᱮᱠ ᱪᱮᱱᱮᱞ ᱦᱩᱭ ᱠᱟᱛᱮ ᱟᱢ ᱪᱮᱫ ᱠᱚᱢ ᱞᱟᱹᱭ ᱮᱫᱟ? ᱛᱚᱵᱮ ᱦᱚᱸ, ᱤᱧ ᱚᱠᱟᱧ ᱞᱟᱹᱭ ᱟᱯᱮ ᱠᱟᱱᱟ, ᱴᱮᱠ ᱪᱮᱱᱮᱞ ᱫᱚ ᱪᱮᱫᱟᱜ ᱦᱚᱲ ᱠᱚ ᱵᱟᱠᱚ ᱧᱮᱞᱮᱫᱼᱟ ᱠᱚ, ᱞᱟᱹᱭ ᱫᱟᱲᱮᱭᱟᱜᱼᱟ ᱯᱮ? ᱴᱮᱠ ᱪᱮᱱᱮᱞ ᱫᱚ ᱧᱮᱞ ᱢᱮ, ᱥᱤᱠᱟᱹᱨᱤᱱ ᱦᱚᱲ ᱫᱚ ᱵᱟᱹᱪᱩᱜ ᱠᱚᱣᱟ᱾ ᱪᱮᱫ ᱪᱤᱠᱟᱹᱜᱼᱟ ᱠᱚ, ᱴᱷᱤᱠ ᱟᱪᱷᱮ? ᱩᱱᱤ ᱠᱚ ᱵᱷᱟᱥᱚᱱ ᱢᱟᱨᱟᱭ ᱫᱟ, ᱚᱱᱟ ᱪᱮᱫ ᱠᱚ, ᱪᱮᱫᱟᱜ ᱵᱟᱵᱚ ᱧᱮᱞᱟ ᱵᱚᱱ? ᱩᱱᱤ ᱯᱷᱟᱞᱛᱩ ᱵᱟᱠᱚᱥ ᱵᱚᱠᱟᱜ ᱠᱟᱱᱟᱭ, ᱚᱱᱟ ᱠᱚᱫᱚ ᱵᱟᱵᱚ ᱧᱮᱞᱟ ᱵᱚ᱾ ᱦᱚᱲ ᱫᱚ ᱪᱮᱫ ᱠᱩᱥᱤᱭᱟᱜᱼᱟ ᱠᱚ? ᱦᱚᱲ ᱫᱚ ᱠᱩᱥᱤᱭᱟᱜᱼᱟ ᱠᱚ ᱮᱱᱴᱟᱨᱴᱮᱱᱢᱮᱱᱴ, ᱯᱷᱟᱱᱤ, ᱢᱟᱡᱟ ᱞᱟᱹᱜᱤᱫ, ᱮᱱᱴᱟᱨᱴᱮᱱᱢᱮᱱᱴ ᱱᱚᱣᱟ ᱠᱚ ᱪᱮᱫ ᱞᱮᱠᱟ ᱠᱟᱛᱮ ᱚᱱᱠᱟᱱ ᱵᱷᱤᱰᱤᱭᱳ ᱠᱚ ᱧᱮᱞᱟ ᱠᱚ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ ᱜᱟᱛᱮ ᱠᱚ, ᱟᱯᱮ ᱡᱩᱫᱤ ᱴᱮᱠ ᱪᱮᱱᱮᱞ ᱞᱟᱲᱟᱭᱟᱯᱮ ᱵᱷᱟᱜᱤ, ᱴᱮᱠ ᱪᱮᱱᱮᱞ ᱞᱟᱲᱟᱭ ᱯᱮ᱾ ᱴᱮᱠ ᱪᱮᱱᱮᱞ ᱡᱮ ᱵᱟᱝ ᱨᱮᱝᱠᱚᱜ ᱠᱟᱱᱟ, ᱤᱧ ᱴᱮᱠ ᱪᱮᱱᱮᱞ ᱞᱟᱲᱟ ᱠᱟᱛᱮ ᱤᱧᱟᱹᱜ ᱴᱮᱠ ᱪᱮᱱᱮᱞ ᱡᱮ ᱵᱟᱝ ᱨᱮᱝᱠᱚᱜ, ᱚᱱᱠᱟ ᱦᱚᱸ ᱵᱟᱝᱟ᱾ ᱛᱚᱵᱮ ᱧᱮᱞ ᱯᱮ, ᱴᱮᱠ ᱪᱮᱱᱮᱞ ᱢᱤᱫ ᱫᱤᱱ ᱵᱟ ᱢᱤᱫ ᱫᱤᱱ ᱨᱮᱝᱠᱚᱜᱼᱟ᱾ ᱧᱮᱞ ᱯᱮ, ᱱᱤᱝᱠᱟᱹ ᱢᱟ ᱯᱨᱚᱛᱮᱠᱴᱤ ᱦᱚᱲᱟᱜ ᱡᱮ ᱞᱟᱭᱤᱯᱷ ᱢᱟ ᱵᱟᱝ ᱠᱟᱴᱟᱜᱼᱟ, ᱱᱚᱝᱠᱟ ᱢᱟ ᱵᱟᱝ ᱛᱤᱥ ᱦᱚᱸ ᱵᱟᱝ ᱦᱩᱭ ᱫᱟᱲᱮᱭᱟᱜᱼᱟ᱾ ᱛᱚᱵᱮ ᱢᱤᱫ ᱫᱤᱱ ᱵᱟ ᱢᱤᱫ ᱫᱤᱱ ᱨᱮᱝᱠᱚᱜᱼᱟ ᱚᱱᱟ ᱪᱮᱱᱮᱞ ᱠᱚ᱾ ᱩᱱ ᱥᱚᱢᱚᱭ ᱦᱚᱭᱛᱳ ᱚᱱᱟ ᱪᱮᱱᱮᱞ ᱨᱮᱝᱠᱚᱜᱼᱟ, ᱡᱚᱠᱷᱚᱱ ᱦᱚᱭᱛᱳ ᱧᱮᱞ ᱯᱮ, ᱡᱩᱫᱤ ᱟᱯᱮ ᱴᱮᱠ ᱪᱮᱱᱮᱞ ᱞᱟᱲᱟᱭ ᱯᱮ, ᱞᱚᱜᱚᱱ ᱦᱚᱭᱛᱳ ᱵᱟᱝ ᱨᱮᱝᱠ ᱠᱟᱱᱟ, ᱛᱚᱵᱮ ᱟᱯᱮ ᱡᱩᱫᱤ ᱠᱚᱢᱮᱰᱤ ᱪᱮᱱᱮᱞ ᱵᱚᱞᱚ, ᱨᱳᱥᱴᱤᱝ ᱪᱮᱱᱮᱞ ᱵᱚᱞᱚ, ᱵᱞᱚᱜ ᱪᱮᱱᱮᱞ ᱵᱚᱞᱚ ᱡᱩᱫᱤ ᱞᱟᱲᱟᱭ ᱯᱮ, ᱤᱱᱟᱹ ᱪᱮᱱᱮᱞ ᱠᱚ ᱡᱩᱫᱤ ᱞᱟᱲᱟᱭ ᱠᱷᱟᱱ ᱯᱮ, ᱛᱚ ᱤᱱᱟᱹ ᱪᱮᱱᱮᱞ ᱨᱮᱫᱚ ᱞᱚᱜᱚᱱ ᱜᱨᱳᱜᱼᱟ᱾ ᱪᱮᱫᱟᱜ ᱥᱮ ᱵᱤᱥᱮᱥ ᱠᱟᱛᱮ ᱠᱚᱢᱮᱰᱤ ᱪᱮᱱᱮᱞ ᱟᱨ ᱨᱳᱥᱴᱤᱝ ᱪᱮᱱᱮᱞ ᱠᱚ ᱞᱚᱜᱚᱱ ᱜᱨᱳᱜᱼᱟ᱾ ᱪᱮᱫᱟᱜ ᱞᱚᱜᱚᱱ ᱜᱨᱳᱜᱼᱟ ᱞᱟᱹᱭ ᱟᱯᱮ ᱠᱟᱱᱟ, ᱧᱮᱞ ᱯᱮ᱾ ᱦᱚᱲ ᱠᱚ ᱵᱮᱥᱤ ᱮᱱᱴᱟᱨᱴᱮᱱᱢᱮᱱᱴ ᱟᱨ ᱯᱷᱟᱱᱤ ᱦᱟᱛᱟᱭᱟᱠᱚ, ᱛᱚ ᱯᱷᱟᱱᱤ ᱦᱟᱛᱟᱣ ᱞᱟᱹᱜᱤᱫ ᱪᱤᱠᱟᱹᱭᱟᱠᱚ? ᱛᱚ ᱯᱷᱟᱱᱤ ᱟᱱᱚᱱᱫᱚ ᱦᱚᱲ ᱛᱚ ᱠᱟᱴᱟᱭᱟᱠᱚ, ᱥᱚᱵ ᱥᱚᱢᱚᱭ ᱢᱟ ᱟᱠᱚ ᱦᱚᱲᱟᱜ ᱵᱷᱟᱥᱚᱱ ᱢᱟ ᱵᱟᱠᱚ ᱟᱸᱡᱚᱢ ᱠᱟᱜᱼᱟ, ᱟᱠᱚ ᱡᱟᱥᱴ ᱯᱷᱟᱱᱤ ᱟᱱᱚᱱᱫᱚ ᱞᱟᱹᱜᱤᱫ ᱡᱚᱠᱷᱚᱱ ᱡᱮᱦᱮᱛᱩ ᱥᱟᱨᱟ ᱵᱮᱲᱟ ᱠᱟᱹᱢᱤ ᱠᱟᱛᱮ ᱦᱮᱡ ᱮᱱᱟ ᱠᱚ, ᱛᱚ ᱟᱠᱚ ᱟᱢᱟᱜ ᱢᱟ ᱞᱮᱠᱪᱟᱨ ᱢᱟ ᱵᱟᱠᱚ ᱟᱸᱡᱚᱢᱟᱠᱚ, ᱛᱚ ᱟᱠᱚ ᱪᱮᱫ ᱠᱚᱢᱮᱰᱤ ᱴᱟᱭᱤᱯ ᱵᱷᱤᱰᱤᱭᱳ ᱧᱮᱞ ᱠᱟᱛᱮ ᱠᱚ, ᱥᱟᱱᱛᱟᱲ ᱠᱚᱢᱮᱰᱤ ᱦᱚᱭᱛᱳ ᱤᱭᱩᱴᱩᱵᱽ ᱨᱮ ᱥᱟᱨᱪ ᱠᱮᱫᱟ ᱠᱚ ᱥᱟᱱᱛᱟᱲᱤ ᱠᱚᱢᱮᱰᱤ ᱵᱷᱤᱰᱤᱭᱳ, ᱛᱚ ᱡᱟᱦᱟᱸ ᱵᱷᱤᱰᱤᱭᱳ ᱜᱮ ᱦᱮᱡ ᱮᱱᱟ ᱟᱠᱚ ᱱᱚᱝᱠᱟᱱ ᱵᱷᱤᱰᱤᱭᱳ ᱴᱟᱭᱤᱯ ᱜᱮ ᱧᱮᱞ ᱠᱟᱫᱟ ᱠᱚ᱾ ᱛᱚ ᱧᱮᱞ ᱧᱮᱞ ᱛᱮ ᱱᱚᱝᱠᱟ ᱡᱩᱫᱤ ᱟᱢᱟᱜ ᱵᱷᱤᱰᱤᱭᱳ ᱦᱮᱡ ᱮᱱᱟ, ᱟᱢᱟᱜ ᱵᱷᱤᱰᱤᱭᱳ ᱧᱮᱞ ᱠᱟᱫᱟ ᱠᱚ, ᱟᱨ ᱵᱟᱠᱷᱟᱱ ᱫᱚ ᱵᱟᱝᱟ᱾ ᱛᱚᱵᱮ ᱦᱮᱸ ᱜᱟᱛᱮ ᱠᱚ, ᱟᱯᱮ ᱠᱚᱢᱮᱰᱤ ᱡᱩᱫᱤ ᱵᱷᱤᱰᱤᱭᱳ ᱵᱮᱱᱟᱣ ᱯᱮ, ᱛᱚᱵᱮ ᱠᱚᱢᱮᱰᱤ ᱵᱷᱤᱰᱤᱭᱳ ᱫᱚ ᱨᱮᱝᱠᱚᱜ ᱛᱟᱯᱮᱭᱟ ᱞᱚᱜᱚᱱ ᱜᱮ᱾ ᱤᱱᱟᱹ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱠᱚᱢᱮᱰᱤ ᱴᱟᱭᱤᱯ ᱵᱷᱤᱰᱤᱭᱳ ᱡᱩᱫᱤ ᱛᱮᱭᱟᱨ ᱫᱟᱲᱮᱭᱟᱜ ᱠᱷᱟᱱ ᱯᱮ, ᱟᱨᱚ ᱞᱚᱜᱚᱱ ᱜᱨᱳᱜ ᱛᱟᱯᱮᱭᱟ ᱟᱯᱮᱭᱟᱜ ᱪᱮᱱᱮᱞ᱾